ᱠᱚᱫᱚ ᱠᱚ ᱚᱠᱟ ᱪᱟᱵᱟᱭᱮᱱᱟ? ᱛᱮᱦᱮᱧ ᱢᱟ ᱚᱠᱚᱭ ᱦᱚᱸ ᱵᱟᱹᱧ ᱧᱮᱞ ᱠᱚᱫᱚ᱾ ᱛᱮᱦᱮᱧ ᱫᱚ ᱪᱮᱫ ᱫᱤᱱ ᱠᱟᱱᱟ, ᱵᱟᱲᱟᱭ ᱠᱚ ᱥᱮ ᱵᱟᱝ? ᱛᱮᱦᱮᱧ ᱢᱟ ᱤᱧ ᱜᱮ ᱨᱟᱹᱥᱠᱟᱹᱧ ᱵᱩᱡᱷᱟᱹᱣᱮᱫᱼᱟ ᱥᱮ ᱟᱠᱚ ᱦᱚᱸᱠᱚ ᱵᱩᱡᱷᱟᱹᱣᱮᱫᱼᱟ? ᱤᱭᱟ, ᱤᱧ ᱵᱟᱝᱠᱷᱟᱱ ᱪᱮᱫ ᱦᱚᱸ ᱵᱟᱭ ᱦᱩᱭ ᱫᱟᱲᱮᱭᱟᱜᱼᱟ᱾ ᱦᱟᱯᱮ, ᱤᱧ ᱜᱮ ᱠᱚᱲᱟ ᱠᱚᱧ ᱩᱭᱦᱟᱹᱨ ᱟᱠᱚ ᱞᱮᱜᱮ᱾ ᱴᱤᱞᱚ, ᱴᱤᱞᱚ ᱯᱟᱥᱮᱧ ᱯᱷᱳᱱᱟᱭ ᱞᱮᱜᱮ ᱦᱟᱯᱮ᱾ ଆପଣ ଯେଉଁ ବ୍ୟକ୍ତିଙ୍କୁ କଲ୍ କରୁଛନ୍ତି, ସେ ତାର ᱭᱟ, ᱴᱤᱞᱚ ᱪᱮᱫ ᱵᱟᱭ ᱨᱤᱥᱤᱵᱷ ᱮᱫᱟ? ᱵᱷᱩᱞ ᱠᱟᱱᱟ ᱪᱮᱫ ᱪᱚ? ᱦᱟᱯᱮ, ᱨᱤᱥᱤᱵᱷ ᱨᱮᱜᱮ ᱤᱧ ᱵᱚᱞᱚᱜ ᱠᱟᱱᱟ ᱦᱟᱸᱜ᱾ ᱦᱟᱯᱮ, ᱟᱨ ᱫᱤᱥᱚᱢ ᱯᱷᱳᱱ᱾ ᱦᱮᱞᱳ, ᱴᱤᱞᱚ, ᱚᱠᱟᱨᱮ ᱦᱮᱱᱟᱜ ᱢᱮᱭᱟ? ᱞᱚᱜᱚᱱ ᱦᱤᱡᱩᱜ ᱢᱮ᱾ ᱜᱟᱹᱲᱤ ᱥᱮᱱ ᱵᱚ ᱪᱟᱞᱟᱜ ᱫᱚ᱾ ᱞᱚᱜᱚᱱ ᱦᱤᱡᱩᱜ ᱢᱮ ᱫᱟᱲᱮ ᱫᱚ᱾ ᱩᱠᱩᱨᱮᱭᱟ? ᱠᱚᱲᱟ ᱠᱚᱫᱚ ᱟᱹᱣᱨᱤ ᱠᱚ ᱦᱤᱡᱩᱜᱼᱟ, ᱤᱧ ᱜᱮ ᱠᱷᱟᱹᱞᱤᱢ ᱞᱚᱜᱚᱱᱤᱧ ᱠᱟᱱᱟ ᱵᱟ? ᱭᱟ, ᱟᱫᱚ ᱤᱧ ᱫᱚ ᱠᱩᱲᱤ ᱠᱟᱹᱱᱟᱹᱧ ᱥᱮ? ᱭᱟ, ᱟᱯᱮ ᱵᱟᱯᱮ ᱦᱮᱡ ᱞᱮᱱᱠᱷᱟᱱ ᱤᱧ ᱜᱟᱹᱲᱤ ᱫᱚ ᱚᱠᱟ ᱞᱮᱠᱟ ᱛᱮᱵᱚ ᱛᱮᱭᱟᱨᱟ? ᱚ, ᱴᱷᱤᱠ ᱜᱮᱭᱟ, ᱛᱚᱵᱮ ᱞᱟᱝ ᱫᱩᱲᱩᱵ ᱞᱮᱱᱜᱮ, ᱦᱟᱯᱮ ᱠᱚᱲᱟ ᱠᱚᱧ ᱯᱷᱳᱱ ᱟᱠᱚ ᱞᱮᱜᱮ᱾ ᱦᱮᱞᱳ, ᱵᱷᱚᱜᱟᱱ᱾ ᱭᱟ, ᱞᱚᱜᱚᱱ ᱦᱤᱡᱩᱜ ᱢᱮ᱾ ᱦᱚᱞᱟᱢ ᱞᱟᱹᱭᱟᱫ ᱛᱟᱦᱮᱸ ᱢᱩᱱᱤ ᱜᱟᱹᱲᱤ ᱥᱮᱱ ᱥᱮᱱᱚᱜ ᱫᱚ ᱟᱠᱚ ᱚᱲᱟᱜ ᱥᱮᱱ᱾ ᱞᱚᱜᱚᱱ ᱞᱚᱜᱚᱱ ᱦᱤᱡᱩᱜ ᱢᱮ, ᱠᱚᱲᱟ ᱠᱚ ᱡᱚᱛᱚ ᱥᱟᱵ ᱛᱚᱨᱟ ᱠᱚᱢ, ᱴᱨᱟᱱᱥᱯᱷᱚᱨᱢᱟᱨ ᱦᱤᱡᱩᱜ ᱢᱮ᱾ ᱪᱮᱫ ᱞᱮ ᱱᱤᱛ ᱛᱟᱯᱮ ᱦᱤᱡᱩᱜ ᱠᱟᱱᱟ ᱵᱟ? ᱦᱳᱭ, ᱦᱳᱭ᱾ ᱭᱟ, ᱚᱱᱟ ᱯᱤᱠᱮ ᱵᱚᱱᱫ ᱛᱟᱢ ᱚᱱᱟ ᱫᱚ ᱟᱹᱰᱤ ᱵᱮᱥᱤ ᱟᱸᱡᱚᱢᱚᱜ ᱠᱟᱱᱟ᱾ ᱨᱚᱲ ᱵᱟᱭ ᱟᱸᱡᱚᱢᱚᱜ ᱠᱟᱱᱟ᱾ ᱭᱟ, ᱵᱷᱚᱜᱟᱱ ᱫᱚ ᱦᱚᱞᱟ ᱨᱮ ᱢᱩᱱᱤᱢ ᱞᱟᱹᱭ ᱠᱟᱣᱫᱮ ᱛᱮ ᱦᱮᱡ ᱫᱚ ᱵᱟᱢ ᱦᱤᱡᱩᱜ ᱠᱟᱱᱟ ᱟᱫᱚ᱾ ᱭᱟ, ᱦᱚᱞᱟᱱᱟᱜ ᱵᱚᱲᱟ ᱥᱟᱨᱮᱡ ᱢᱤᱫ ᱴᱟᱠᱟ ᱛᱮᱞᱤᱧ ᱞᱮᱴᱮᱱᱟ᱾ ᱦᱮᱸ, ᱤᱧ ᱫᱚ ᱵᱟᱨ ᱵᱟᱹᱴᱤᱧ ᱴᱟᱱᱟᱣ ᱠᱟᱜᱼᱟ᱾ ᱚᱱᱟ ᱠᱷᱟᱹᱛᱤᱨ ᱜᱮ ᱩᱵ ᱠᱚ ᱠᱚ ᱞᱚ ᱛᱟᱦᱮᱸ ᱠᱟᱜᱼᱟ ᱤᱧ ᱫᱚ᱾ ᱮ, ᱵᱚᱦᱩᱛ ᱞᱮᱴ ᱦᱩᱣᱟ ᱨᱮ, ᱪᱚᱞᱚ᱾ ᱪᱮᱫ ᱮᱢ ᱢᱮᱱ ᱠᱮᱜᱼᱟ? ᱩᱱᱤ ᱯᱚᱨᱮ ᱨᱮ ᱛᱟᱦᱮᱱ ᱠᱟᱱᱟ ᱥᱮ, ᱚᱱᱟᱛᱮ ᱥᱟᱱᱛᱟᱲ ᱨᱚᱲ ᱫᱚ ᱦᱤᱲᱤᱧ ᱟᱠᱟᱫ᱾ ᱩᱱᱤ ᱪᱮᱫ ᱞᱟᱹᱭ ᱢᱟ, ᱞᱚᱜᱚᱱ ᱵᱚᱱ ᱪᱟᱞᱟᱜ ᱜᱟᱹᱲᱤᱭᱟ ᱥᱮᱱ᱾ ᱪᱚᱞᱚ, ᱪᱚᱞᱚ, ᱪᱚᱞᱚ᱾ ᱪᱚᱞᱚ, ᱪᱚᱞᱚ, ᱞᱚᱜᱚᱱ ᱪᱚᱞᱚ᱾ ᱟᱯᱮ ᱜᱮᱯᱮ ᱜᱟᱹᱲᱤ ᱞᱮᱠᱟ ᱯᱮ ᱫᱩᱲᱩᱵ ᱮᱱ ᱫᱚ᱾ ᱞᱚᱠᱷᱚᱱ ᱟᱨ ᱯᱟᱱᱴᱩᱥ, ᱟᱹᱵᱤᱱ ᱥᱟᱱᱚᱛ ᱠᱟ ᱠᱚᱞᱚᱢ ᱫᱟᱨᱮ ᱢᱮᱱᱟᱜ ᱫᱚ, ᱚᱱᱟ ᱟᱹᱜᱩᱭ ᱵᱤᱱ ᱫᱩ᱾ ᱴᱷᱤᱠ ᱜᱮᱭᱟ, ᱪᱟᱞᱟᱜ ᱠᱟᱱᱟ᱾ ᱵᱚᱜᱟᱱ ᱟᱨ ᱤᱭᱟᱹ, ᱡᱟᱜᱚ, ᱟᱹᱵᱤᱱ ᱪᱟᱞᱟᱜ ᱵᱤᱱ, ᱚᱱᱟ ᱴᱩᱠᱩᱡ, ᱱᱚᱞᱦᱟ ᱟᱹᱜᱩᱭ ᱵᱤᱱ ᱫᱩ᱾ ᱪᱚᱞᱚ, ᱟᱞᱟᱝ ᱱᱩᱭ ᱜᱟᱹᱲᱤ ᱞᱟᱝ ᱛᱮᱭᱟᱨ ᱞᱮᱜᱮ᱾ ᱛᱮᱦᱮᱧ ᱫᱚ ᱵᱚᱰᱮ ᱦᱟᱺᱰᱤ ᱫᱚ ᱵᱟᱵᱚᱱ ᱧᱩᱭᱟ ᱚᱸᱰᱮ᱾ ᱛᱟᱝ ᱦᱟᱺᱰᱤ ᱵᱚᱱ ᱧᱩᱭᱟ? ᱦᱳᱭ, ᱠᱷᱟᱹᱞᱤ ᱛᱟᱝ ᱦᱟᱺᱰᱤ ᱵᱚᱱ ᱧᱩᱭᱟ᱾ ᱚᱱᱛᱮ ᱵᱮᱥ ᱴᱷᱤᱠ ᱥᱮ ᱪᱮᱫ? ᱦᱳᱭ᱾ ᱛᱤᱭᱳᱜ ᱠᱤᱱ ᱫᱤᱭᱮ ᱠᱤᱱ ᱚᱠᱟᱭᱮᱱᱟ? ᱛᱤᱭᱳᱜ ᱜᱮ ᱠᱤᱱ ᱯᱟᱞᱮ ᱦᱤᱡᱩᱜ ᱠᱟᱱ ᱜᱮᱭᱟ ᱠᱚ ᱱᱟᱦᱟᱜ᱾ ᱮᱱᱟ ᱨᱮᱠᱤᱱ ᱥᱮᱱ ᱠᱟᱱᱟ᱾ ᱦᱤᱡᱩᱜ ᱠᱟᱱ ᱜᱮᱭᱟ ᱠᱚ ᱯᱟᱞᱮ᱾ ᱟᱞᱟᱝ ᱛᱮᱭᱟᱨ ᱯᱩᱨᱟᱹᱣ ᱛᱮ ᱯᱟᱞᱮ ᱠᱚ ᱥᱮᱴᱮᱨᱚᱜ ᱜᱮᱪᱚ᱾ ᱱᱤᱱᱟᱹᱜ ᱛᱮᱫᱚ ᱵᱟᱹᱱᱩᱜ ᱦᱩᱭᱩᱜᱼᱟ᱾ हो जाएगा। ब्लैक रंग आ रहा है जी। ᱭᱟ, ᱱᱤᱛ ᱦᱚᱸ ᱟᱹᱣᱨᱤ ᱵᱤᱱ ᱡᱩᱛᱩᱭᱟ? ᱟᱹᱞᱤᱧ ᱫᱚ ᱤᱱᱟᱹᱜ ᱡᱷᱟᱹᱞ ᱠᱷᱚᱱ ᱞᱤᱧ ᱦᱮᱡ ᱮᱱ ᱫᱚ᱾ ᱛᱮᱭᱟᱨᱮ ᱠᱟᱱ ᱜᱮ ᱫᱚᱞᱤᱧ᱾ भगवान और जागो कहाँ गए? ᱪᱟᱞᱟᱣ ᱟᱠᱟᱱ ᱜᱮᱭᱟ ᱠᱤᱱ ᱟᱹᱜᱩᱭᱟ᱾ ᱛᱤᱱᱟᱹᱜ ᱵᱤᱱ ᱟᱹᱜᱩ ᱠᱮᱜᱼᱟ? ᱱᱚᱜᱼᱚᱭ᱾ ᱤᱱᱟᱹ ᱛᱮᱵᱚᱱ ᱦᱩᱭᱩᱜᱼᱟ ᱛᱚ? ᱦᱚᱸ᱾ ᱦᱟᱱᱠᱤᱱ ᱟᱨᱚ ᱦᱮᱸᱫᱮ ᱠᱤᱱ ᱟᱹᱜᱩᱭ ᱫᱚ᱾ ᱭᱟ, ᱟᱹᱜᱩ ᱥᱟᱶ ᱠᱤᱱ ᱞᱮ, ᱚᱠᱟ ᱮᱱᱛᱮ ᱨᱮᱠᱤᱱ ᱩᱱᱠᱤᱱ? ᱦᱤᱡᱩᱜ ᱠᱟᱱ ᱜᱮᱭᱟ ᱠᱤᱱ ᱯᱟᱞᱮ ᱦᱟᱸᱜ᱾ ᱦᱳᱭ᱾ ᱛᱟᱺᱜᱤ ᱦᱟᱛᱟᱲ ᱧᱚᱜ ᱠᱤᱱᱟ ᱵᱚᱱ᱾ ᱦᱳᱭ, ᱱᱚᱛᱮ ᱵᱚᱱ ᱥᱮᱱᱚᱜᱼᱟ᱾ ᱦᱳᱭ᱾ ᱟᱯᱮ ᱵᱮᱱᱟᱣ ᱦᱩᱭ ᱠᱮᱫᱮᱭᱟ ᱥᱮ ᱵᱟᱝ? ᱵᱟᱝ᱾ ᱭᱟ, ᱤᱧ ᱫᱚ ᱟᱯᱮ ᱠᱷᱚᱱᱤᱡ ᱜᱤᱫᱽᱨᱟᱹ ᱜᱮᱭᱟ, ᱢᱮᱥᱟᱧᱚᱜᱼᱟ ᱥᱮ ᱯᱮ ᱵᱟᱝ? ᱢᱮᱥᱟ ᱢᱮᱭᱟᱞᱮ᱾ ᱪᱚᱞᱚ ᱵᱚᱱ ᱛᱚᱵᱮ᱾ ᱟᱯᱮ ᱟᱨ ᱵᱟᱨ ᱦᱚᱲ ᱵᱟᱹᱠᱤᱱ ᱦᱮᱡ ᱠᱟᱱ ᱛᱟᱞᱮᱭᱟ᱾ ᱦᱳ, ᱛᱚᱵᱮ ᱤᱧ ᱫᱟᱜ ᱠᱟᱹᱴᱤᱡ ᱧᱩ ᱟᱹᱜᱩ ᱞᱮᱜᱮ᱾ ᱦᱚᱸ, ᱢᱟ ᱛᱟᱦᱞᱮ ᱟᱢ ᱧᱩ ᱦᱟᱛᱟᱲ ᱢᱟᱞᱮ, ᱤᱧ ᱛᱮᱞᱮ ᱡᱩᱛ ᱛᱚᱨᱟ ᱠᱟᱱᱟ᱾ ᱤᱧ ᱠᱟᱹᱴᱤᱡ ᱧᱩ ᱟᱹᱜᱩ ᱦᱚᱪᱚᱭ᱾ ᱟᱫᱚ ᱵᱚᱱ ᱪᱟᱞᱟᱜᱼᱟ᱾ हम घर जा रहे हैं, थोड़ी देर में आ जाएंगे। ᱡᱩᱛ ᱢᱟᱵᱚ ᱡᱩᱛ ᱠᱮᱫᱮᱭᱟ, ᱥᱮᱨᱮᱧ ᱫᱚ ᱵᱟᱲᱟᱭ ᱛᱟᱵᱚᱱᱟ ᱥᱮ ᱵᱟᱝ? ᱤᱧᱤᱧ ᱵᱟᱲᱟᱭᱟ᱾ ᱢᱟ, ᱡᱩᱛ ᱢᱮ᱾ बोले चैनिया तेरे कंगना। ᱛᱷᱤᱨ ᱞᱮᱱ ᱢᱮ, ᱛᱷᱤᱨ ᱞᱮᱱ ᱢᱮ᱾ ᱦᱤᱱᱫᱤ ᱛᱮᱢ ᱥᱮᱨᱮᱧᱟ ᱫᱚ? ᱭᱟ, ᱟᱸᱡᱚᱢ ᱯᱮ, ᱤᱧ ᱥᱟᱱᱛᱟᱲ ᱛᱤᱧ ᱥᱮᱨᱮᱧᱟ᱾ ᱢᱟ, ᱢᱟ, ᱥᱮᱨᱮᱧ ᱢᱮ᱾ ᱵᱚᱞᱮ, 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 ᱳᱭ ᱡᱷᱟᱨ ᱦᱟᱺᱰᱤ ᱵᱚᱞᱮ᱾ ᱟᱯᱮᱭᱟ? ᱭᱟ, ᱵᱩᱞ ᱛᱮ, ᱭᱟ, ᱦᱟᱺᱰᱤ ᱧᱩ ᱛᱮᱢ ᱵᱩᱞ ᱮᱱᱟ ᱥᱮ ᱪᱮᱫ? ᱮ, ᱜᱟᱹᱲᱭᱟᱹ ᱥᱮᱨᱮᱧ ᱥᱮᱨᱮᱧ ᱢᱮ᱾ ᱢᱟ ᱛᱟᱦᱞᱮ ᱤᱧ ᱜᱟᱹᱲᱭᱟᱹ ᱥᱮᱨᱮᱧ ᱥᱮᱨᱮᱧ ᱛᱟᱵᱚᱱᱟ, ᱦᱳᱭ᱾ ᱫᱤᱱ ᱫᱚ ᱯᱟᱫᱩᱢ ᱦᱟᱜ, ᱯᱟᱫᱩᱢ ᱞᱟᱠᱟ, ᱯᱟᱫᱩᱢ ᱦᱟᱜ, ᱯᱟᱫᱩᱢ ᱵᱟᱹᱨᱩ ᱵᱩᱴᱩ ᱵᱚᱸᱜᱟ ᱦᱟᱜ, ᱦᱟᱜ᱾ ᱮᱢ ᱠᱷᱟᱱ ᱫᱚ ᱮᱢᱟ ᱞᱮᱯᱮ ᱜᱳ᱾ ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱯᱮᱭᱟ᱾ ᱠᱚᱪᱟ ᱨᱤᱱᱤᱡ ᱯᱩᱸᱰ ᱥᱟᱺᱰᱤ ᱞᱮ ᱡᱚᱢᱮ ᱛᱟᱯᱮᱭᱟ᱾ ᱟᱯᱮ ᱦᱟᱯᱮ ᱤᱱᱠᱟᱹ ᱜᱮᱵᱚᱱ ᱥᱮᱨᱮᱧᱟ᱾ ᱱᱤᱝᱠᱟᱹ ᱜᱮᱵᱚᱱ ᱥᱮᱨᱮᱧᱟ, ᱦᱚᱲ ᱟᱨ ᱠᱚ ᱵᱟᱵᱚᱱ ᱤᱭᱟᱹ᱾ ᱪᱚᱞᱚ ᱛᱟᱦᱮᱱᱟ ᱵᱚᱱ ᱥᱮ ᱱᱚᱣᱟ᱾ ᱪᱚᱞᱚ ᱛᱟᱦᱮᱱᱟ ᱵᱚᱱ᱾ ᱪᱚ, ᱪᱚ᱾ ᱪᱟᱞᱟᱣ ᱞᱮᱜᱮ ᱵᱚᱱ᱾